ᱯᱷᱳᱱ ᱫᱟᱲᱮᱭᱟᱜᱼᱟ? ᱵᱟᱢ ᱯᱷᱳᱱ ᱫᱟᱲᱮᱭᱟᱜᱼᱟ᱾ ᱦᱮᱸ, ᱯᱷᱳᱱ ᱛᱟᱦᱮᱱ ᱜᱮ, ᱥᱮᱸᱫᱽᱨᱟ ᱧᱟᱢ ᱪᱤᱠᱟ ᱵᱟᱹᱧ ᱧᱟᱢᱟ? ᱢᱤᱫ ᱫᱷᱟᱣ ᱤᱧ ᱯᱷᱳᱱᱟᱢ ᱠᱷᱟᱡ, ᱚᱱᱟ ᱱᱟᱢᱵᱟᱨ ᱮᱢ ᱫᱤᱥᱟᱹ ᱠᱟᱜ ᱠᱷᱟᱡ ᱛᱚᱢ ᱯᱷᱳᱱ ᱫᱟᱲᱮᱭᱟᱭ ᱜᱮᱭᱟ᱾ ᱵᱷᱤᱰᱤᱭᱳ ᱢᱮ ᱢᱚᱡᱽ ᱛᱮ, ᱴᱷᱤᱠ? ᱟᱹᱰᱤ ᱢᱚᱡᱽ ᱛᱮ ᱵᱷᱤᱰᱤᱭᱳ ᱢᱮ᱾ ᱩᱱᱤ ᱤᱧ ᱡᱷᱩᱴ ᱠᱟᱛᱷᱟ ᱨᱮ ᱵᱚᱞᱮ ᱤᱧ ᱚᱱᱠᱟ ᱵᱚᱞᱮ ᱢᱮᱱᱤᱧ ᱠᱟᱱᱟ ᱵᱚᱞᱮ᱾ ᱜᱟᱛᱮ ᱠᱚ, ᱛᱮᱦᱮᱧ ᱫᱚ ᱟᱹᱰᱤ ᱤᱢᱯᱚᱨᱴᱮᱱᱴ ᱵᱷᱤᱰᱤᱭᱳ ᱠᱟᱱᱟ᱾ ᱡᱟᱦᱟᱸᱭ ᱵᱟᱹᱦᱩ ᱠᱩᱲᱤ ᱢᱮᱱᱟᱜ ᱯᱮ ᱠᱷᱟᱱ ᱟᱨ ᱢᱟᱱᱮ ᱵᱟᱯᱞᱟᱣᱟᱱ ᱠᱚᱲᱟ ᱦᱚᱸ ᱢᱮᱱᱟᱜ ᱯᱮ ᱠᱷᱟᱱ, ᱛᱚ ᱡᱟᱹᱨᱩᱲ ᱛᱷᱚᱲᱟ ᱜᱟᱱ ᱥᱚᱢᱚᱭ ᱮᱢ ᱠᱟᱛᱮ ᱱᱚᱣᱟ ᱵᱷᱤᱰᱤᱭᱳ ᱡᱟᱹᱨᱩᱲ ᱯᱮ ᱧᱮᱞᱟ᱾ ᱟᱯᱮ ᱠᱚ ᱞᱟᱹᱜᱤᱫ ᱟᱹᱰᱤ ᱤᱢᱯᱚᱨᱴᱮᱱᱴ ᱵᱷᱤᱰᱤᱭᱳ ᱠᱟᱱᱟ᱾ ᱟᱨ ᱛᱷᱚᱲᱟ ᱜᱟᱱ ᱱᱚᱣᱟ ᱟᱯᱮ ᱵᱷᱤᱰᱤᱭᱳ ᱵᱚᱞᱮ ᱧᱮᱞ ᱯᱮ ᱟᱨ ᱛᱚᱵᱮ ᱯᱮ ᱵᱩᱡᱷᱟᱹᱣᱟ ᱡᱮ ᱪᱮᱫ ᱟᱵᱚ ᱫᱩᱱᱤᱭᱟᱹ ᱨᱮ ᱪᱤᱠᱟᱹᱜ ᱠᱟᱱᱟ᱾ ᱛᱚ ᱡᱟᱦᱟᱸ ᱱᱩᱠᱤᱱ ᱥᱤᱨᱤᱭᱟᱞ ᱨᱮᱯᱮ ᱧᱮᱞᱮᱫ ᱠᱤᱱᱟ, ᱱᱩᱠᱤᱱ ᱠᱩᱲᱤ ᱟᱨ ᱠᱚᱲᱟ, ᱢᱟᱱᱮ ᱠᱩᱲᱤ ᱟᱨ ᱠᱚᱲᱟ ᱫᱚᱠᱤᱱ ᱵᱟᱝ ᱠᱟᱱᱟ, ᱢᱟᱱᱮ ᱱᱩᱭ ᱨᱮᱱ ᱦᱚᱸ ᱵᱟᱹᱦᱩ ᱢᱮᱱᱟᱭ ᱛᱟᱭᱟ, ᱱᱩᱭ ᱨᱮᱱ ᱦᱚᱸ ᱡᱟᱶᱟᱭ ᱢᱮᱱᱟᱭ ᱛᱟᱭᱟ, ᱱᱩᱭ ᱥᱟᱶᱛᱮ ᱜᱤᱫᱽᱨᱟᱹ ᱦᱚᱸ ᱢᱮᱱᱟᱭ ᱛᱟᱭᱟ᱾ ᱛᱚᱵᱮ ᱜᱟᱛᱮ ᱠᱚ, ᱱᱚᱣᱟ ᱟᱵᱚ ᱥᱚᱢᱟᱡᱽ ᱨᱮᱢ ᱧᱮᱞ ᱞᱮᱠᱷᱟᱱ ᱭᱟᱨ ᱱᱮᱛᱟᱨ ᱠᱷᱟᱹᱞᱤ ᱠᱩᱲᱤ ᱠᱚᱲᱟ, ᱛᱚ ᱱᱩᱠᱤᱱᱟᱜ ᱪᱮᱫ ᱢᱮᱴᱟᱨ ᱠᱟᱱᱟ, ᱛᱚ ᱱᱚᱣᱟ ᱵᱷᱤᱰᱤᱭᱳ ᱨᱮ ᱮᱠᱷᱚᱱ ᱢᱩᱪᱟᱹᱫ ᱫᱷᱟᱹᱵᱤᱡ ᱛᱟᱦᱮᱱ ᱯᱮ, ᱡᱟᱹᱨᱩᱲ ᱱᱩᱠᱤᱱᱟᱜ ᱢᱮᱴᱟᱨ ᱧᱮᱞ ᱯᱮ, ᱵᱚᱞᱮᱧ ᱵᱩᱡᱷᱟᱹᱣ ᱦᱚᱪᱚ ᱯᱮᱭᱟ᱾ ᱛᱚ ᱩᱱᱠᱤᱱᱟᱜ ᱛᱷᱚᱲᱟ ᱜᱟᱱ ᱵᱷᱤᱰᱤᱭᱳ ᱵᱚᱱ ᱧᱮᱞ ᱞᱮᱜᱮ, ᱤᱥᱠᱮ ᱵᱟᱫ ᱱᱩᱠᱤᱱ ᱵᱟᱨᱮ ᱛᱮᱵᱚᱱ ᱜᱟᱞᱢᱟᱨᱟᱜᱼᱟ᱾ ᱵᱟᱹᱦᱩ ᱟᱹᱜᱩ ᱠᱮᱫ ᱢᱮᱭᱟ ᱟᱨ ᱥᱟᱵ ᱦᱚᱪᱚ ᱠᱮᱫ ᱢᱮᱭᱟ᱾ ᱱᱚᱰᱮ ᱚᱲᱟᱜ ᱨᱮᱠᱚ ᱮᱜᱮᱨ ᱜᱮ ᱠᱟᱱᱟ᱾ ᱪᱮᱫᱟᱜ ᱮᱱᱛᱮ ᱟᱢᱮᱢ ᱞᱟᱡᱟᱣ ᱵᱟᱲᱟᱭᱮᱫᱤᱧ ᱠᱟᱱᱟ? ᱚᱲᱟᱜ ᱨᱮᱠᱚ ᱮᱜᱮᱨ ᱧᱟ᱾ ᱚᱲᱟᱜ ᱨᱮ ᱮᱜᱮᱨ ᱠᱚ ᱢᱮᱱᱫᱟ, ᱵᱟᱲᱟᱭ ᱜᱮᱭᱟᱢ ᱜᱤᱫᱽᱨᱟᱹ ᱮᱸᱜᱟᱛ ᱠᱟᱱᱟᱭ ᱟᱨᱮ ᱛᱟᱦᱮᱱ ᱠᱟᱱᱟ, ᱤᱱᱟᱹᱜ ᱢᱩᱨᱩᱠᱤᱧ ᱛᱟᱦᱮᱱ ᱠᱟᱱᱟ ᱟᱨ ᱟᱢᱮᱢ ᱦᱟᱯᱮ, ᱦᱟᱯᱮ, ᱨᱚᱲ ᱞᱮᱜᱮ᱾ ᱵᱟᱲᱟᱭᱮᱫᱤᱧ ᱠᱟᱱᱟ᱾ ᱟᱫᱚ ᱚᱱᱟ ᱤᱭᱟᱹᱛᱮ ᱥᱩᱨ ᱨᱮᱱᱟᱜ ᱤᱧ ᱫᱚᱧ ᱦᱚᱦᱚ ᱟᱹᱜᱩ ᱠᱮᱫ ᱢᱮᱭᱟ᱾ ᱛᱟᱦᱮᱱ ᱠᱟᱹᱱᱟᱹᱧ, ᱵᱟᱹᱧ ᱥᱟᱦᱟᱣ ᱫᱟᱲᱮᱭᱟᱫᱟ ᱱᱚᱝᱠᱟ ᱠᱚ ᱢᱮᱛᱟᱣᱟᱫᱤᱧ ᱛᱮ, ᱟᱫᱚ ᱚᱱᱟᱛᱮ ᱤᱧ ᱫᱚᱧ ᱦᱚᱦᱚ ᱟᱹᱜᱩ ᱠᱮᱫ ᱢᱮᱭᱟ᱾ ᱢᱮᱴᱟᱨ ᱫᱚ ᱱᱚᱝᱠᱟ ᱠᱟᱱᱟ, ᱡᱟᱦᱟᱸ ᱱᱩᱭ ᱠᱩᱲᱤ ᱯᱮ ᱧᱮᱞᱮ ᱠᱟᱱᱟ ᱟᱨ ᱱᱩᱭ ᱫᱚ ᱱᱟᱭ, ᱱᱩᱭ ᱠᱚᱲᱟ, ᱡᱟᱦᱟᱸᱭ ᱱᱩᱭ ᱠᱚᱲᱟ ᱟᱡ ᱢᱟᱢᱟ ᱛᱟᱠᱚ ᱨᱮᱱ ᱱᱩᱭ ᱠᱩᱲᱤ ᱠᱟᱱᱟᱭ, ᱞᱮᱠᱤᱱ ᱢᱤᱫ ᱦᱤᱥᱟᱹᱵ ᱛᱮ ᱢᱮᱱ ᱞᱮᱠᱷᱟᱱ ᱱᱩᱠᱤᱱ ᱫᱚ ᱵᱚᱭᱦᱟ ᱥᱟᱹᱜᱟᱹᱭ ᱢᱮᱱᱟᱜ ᱛᱟᱹᱠᱤᱱᱟ᱾ ᱟᱨ ᱵᱚᱭᱦᱟ ᱥᱟᱹᱜᱟᱹᱭ ᱵᱟᱹᱜᱤ ᱠᱟᱛᱮ ᱫᱚ ᱟᱹᱠᱤᱱ ᱫᱩᱞᱟᱹᱲ ᱥᱟᱹᱜᱟᱹᱭ ᱠᱤᱱ ᱡᱚᱲᱟᱣ ᱠᱟᱜᱼᱟ᱾ ᱟᱨ ᱛᱚᱵᱮ ᱜᱟᱛᱮ ᱠᱚ, ᱱᱩᱠᱤᱱ ᱫᱚ ᱢᱟᱱᱮ ᱥᱮᱫᱟᱭ ᱠᱷᱚᱱ ᱢᱟᱱᱮ ᱠᱟᱹᱴᱤᱡ ᱢᱟᱱᱮ ᱵᱟᱲᱟᱭ ᱜᱮᱭᱟ ᱯᱮ ᱱᱮᱛᱟᱨ ᱰᱟᱺᱜᱩᱣᱟᱹ ᱨᱮᱠᱚ ᱢᱟᱱᱮ ᱠᱚ ᱫᱩᱞᱟᱹᱲ ᱫᱟ ᱥᱮ ᱵᱟᱝ, ᱢᱟᱱᱮ ᱫᱩᱞᱟᱹᱲ ᱫᱚ ᱵᱟᱝ, ᱢᱟᱱᱮ ᱫᱩᱞᱟᱹᱲ ᱫᱟᱠᱚ᱾ ᱛᱚ ᱫᱩᱞᱟᱹᱲ ᱮᱫ ᱛᱟᱦᱮᱸᱱ, ᱱᱩᱠᱤᱱ ᱫᱚᱠᱤᱱ ᱫᱩᱞᱟᱹᱲ ᱮᱫ ᱛᱟᱦᱮᱸᱱᱟ᱾ ᱟᱫᱚ ᱡᱟᱶᱟᱭ ᱠᱮᱫᱮᱭᱟ ᱠᱚ, ᱠᱩᱲᱤ ᱠᱩᱥᱤ ᱛᱮᱜᱮ ᱡᱟᱶᱟᱭᱮᱱᱟ᱾ ᱛᱚ ᱟᱨ ᱢᱟᱱᱮ ᱩᱱᱤ ᱠᱚᱲᱟ ᱫᱚ ᱟᱡ ᱢᱟᱢᱟ ᱛᱟᱠᱚ ᱴᱷᱮᱱ ᱪᱟᱞᱟᱜᱼᱟ ᱟᱨ ᱠᱩᱲᱤ ᱦᱚᱸ ᱟᱡ ᱢᱟᱢᱟ ᱛᱟᱠᱚ ᱴᱷᱮᱱ, ᱢᱟᱱᱮ ᱩᱱᱠᱩ ᱚᱸᱰᱮ ᱚᱱᱟ ᱚᱲᱟᱜ ᱠᱟᱱᱟ ᱛᱚ᱾ ᱟᱫᱚ ᱚᱸᱰᱮ ᱫᱚ ᱡᱟᱶᱟᱭ ᱚᱲᱟᱜ ᱠᱷᱚᱱ ᱠᱤᱪᱷᱩ ᱠᱤᱪᱷᱩ ᱨᱩᱣᱟᱹᱲ ᱦᱤᱡᱩᱜᱼᱟ᱾ ᱨᱩᱣᱟᱹᱲ ᱦᱤᱡᱩᱜ ᱠᱟᱛᱮ ᱛᱚᱵᱮ ᱢᱤᱫ ᱫᱤᱱ ᱫᱚ ᱢᱮᱛᱟᱭ ᱠᱟᱱ ᱛᱟᱦᱮᱱᱟ, ᱟᱨᱮ ᱧᱟᱢ ᱠᱮᱫᱮ ᱠᱷᱟᱱ ᱰᱟᱦᱟᱨ ᱨᱮ, "ᱟᱨᱮ ᱭᱟᱨ, ᱟᱞᱟᱝ ᱢᱟ ᱢᱟᱨᱮ ᱜᱟᱛᱮ", ᱛᱚ ᱢᱤᱫ ᱵᱟᱨ ᱠᱟᱛᱷᱟ, ᱵᱟᱹᱲᱤᱡ ᱵᱟᱹᱲᱤᱡ ᱠᱟᱛᱷᱟᱭ ᱢᱮᱛᱟ ᱫᱮᱭᱟ᱾ ᱛᱚ ᱚᱱᱟ ᱫᱚᱯᱮ ᱦᱩᱫᱤᱥ ᱫᱟᱲᱮᱭᱟᱜ ᱠᱟᱱ ᱜᱮᱭᱟ᱾ ᱵᱟᱹᱲᱤᱡ ᱵᱟᱹᱲᱤᱡ ᱠᱟᱛᱷᱟ ᱠᱟᱛᱮ ᱯᱷᱳᱱ ᱱᱚᱢᱵᱚᱨ ᱠᱤᱱ ᱮᱢ, ᱢᱟᱱᱮ ᱮᱢᱟ ᱫᱮᱭᱟ, ᱱᱩᱭ ᱦᱚᱸᱭ ᱮᱢᱟ ᱫᱮᱭᱟ᱾ ᱛᱚ ᱮᱢᱟ ᱠᱟᱛᱮ ᱯᱮ ᱵᱩᱡᱷᱟᱹᱣ ᱜᱮᱭᱟ, ᱢᱟᱨᱮ ᱯᱟᱨᱴᱱᱟᱨ ᱫᱚ ᱡᱟᱦᱟᱸᱭ ᱠᱚ ᱵᱟᱯᱞᱟ ᱠᱟᱛᱮ ᱟᱹᱜᱩ ᱠᱷᱟᱱ, ᱢᱟᱨᱮ ᱯᱟᱨᱴᱱᱟᱨ ᱫᱚ ᱢᱟᱱᱮ ᱡᱟᱦᱟᱸ ᱛᱤᱥ ᱜᱮ ᱧᱟᱯᱟᱢ ᱞᱮᱱᱠᱷᱟᱱ ᱩᱱᱠᱤᱱ ᱫᱚ ᱢᱟᱱᱮ ᱠᱤᱱ ᱨᱚᱲ ᱞᱟᱸᱫᱟ ᱡᱚᱝᱟᱱ ᱜᱮᱭᱟ᱾ ᱛᱚ ᱱᱚᱣᱟ ᱦᱚᱸ ᱠᱤᱪᱷᱩ ᱜᱟᱱ ᱚᱱᱠᱟ ᱠᱟᱱ ᱜᱮᱭᱟ᱾ ᱛᱚ ᱩᱱᱤ ᱫᱚ ᱱᱚᱢᱵᱚᱨ ᱮᱢ ᱠᱟᱛᱮ ᱛᱚ ᱵᱟᱨ ᱯᱮ ᱫᱤᱱ ᱵᱟᱫ ᱟᱨᱦᱚᱸ ᱡᱟᱶᱟᱭ ᱚᱲᱟᱜ ᱪᱟᱞᱟᱣ ᱮᱱᱟ᱾ ᱡᱟᱶᱟᱭ ᱚᱲᱟᱜ ᱪᱟᱞᱟᱣ ᱠᱟᱛᱮ ᱢᱟᱱᱮ ᱚᱱᱟ ᱫᱚ ᱩᱱᱤ ᱠᱩᱲᱤ ᱨᱮᱱ ᱵᱟᱦᱚᱧᱦᱟᱨ ᱛᱮᱭᱟᱜ ᱯᱷᱳᱱ ᱠᱟᱱ ᱛᱟᱭᱟ, ᱢᱟᱱᱮ ᱠᱚᱲᱟ ᱟᱡ ᱡᱟᱶᱟᱭᱟᱜ, ᱢᱟᱱᱮ ᱠᱚᱲᱟ ᱟᱡ ᱵᱟᱵᱟᱣᱟᱜ ᱯᱷᱳᱱ᱾ ᱛᱚ ᱛᱚ ᱢᱤᱫ ᱦᱤᱥᱟᱹᱵ ᱛᱮᱧ ᱞᱟᱹᱭ ᱫᱟᱲᱮᱭᱟᱯᱮ ᱠᱟᱱᱟ, ᱠᱚᱲᱟ ᱟᱡ ᱵᱟᱵᱟᱣᱟᱜ ᱯᱷᱳᱱ ᱠᱟᱱᱟ᱾ ᱛᱚ ᱩᱱᱤ ᱫᱚ ᱠᱚᱲᱟᱭ ᱯᱷᱳᱱᱟ ᱩᱱᱤ ᱴᱷᱮᱡ᱾ ᱛᱚ ᱩᱱᱤ ᱢᱮᱱᱟ, ᱭᱟᱨ, ᱱᱩᱭ ᱪᱤᱠᱟᱹᱭ ᱥᱟᱨᱟ ᱜᱷᱟᱹᱲᱤᱡ ᱯᱷᱳᱱᱟ ᱥᱮ, ᱟᱨ ᱩᱱᱤ ᱢᱮᱱᱟ, ᱤᱧ ᱫᱚ ᱱᱩᱭ ᱥᱚᱸᱜᱮ ᱤᱧ ᱜᱟᱞᱢᱟᱨᱟᱜᱼᱟ᱾ ᱛᱚ ᱜᱟᱞᱢᱟᱨᱟᱣ ᱠᱟᱛᱮ ᱜᱮ ᱩᱱᱤ ᱠᱩᱲᱤ ᱫᱚᱭ ᱢᱮᱛᱟ ᱫᱮᱭᱟ ᱡᱮ, ᱢᱟ ᱱᱚᱰᱮ ᱟᱞᱮ ᱚᱲᱟᱜ ᱦᱤᱡᱩᱜ ᱢᱮ, ᱟᱞᱮ ᱚᱲᱟᱜ ᱦᱮᱡ ᱠᱟᱛᱮ ᱵᱚᱞᱮ ᱦᱤᱡᱩᱜ ᱢᱮ, ᱧᱟᱯᱟᱢᱚᱜ ᱟᱞᱟᱝ, ᱪᱤᱠᱟᱹᱜ ᱟᱞᱟᱝ, ᱦᱟᱱᱠᱟᱜ ᱟᱞᱟᱝ, ᱚᱱᱟ ᱫᱚ ᱦᱩᱫᱤᱥ ᱫᱟᱲᱮᱭᱟᱜ ᱠᱟᱱ ᱜᱮᱭᱟ ᱦᱮᱡ ᱠᱟᱛᱮ᱾ ᱟᱨ ᱩᱱᱤ ᱠᱩᱲᱤ ᱰᱟᱭᱨᱮᱠᱴ ᱮ ᱥᱟᱵ ᱦᱚᱪᱚ ᱠᱮᱫᱮᱭᱟ, ᱢᱮᱱᱫᱟ, ᱤᱧ ᱫᱚ ᱱᱚᱝᱠᱟ ᱱᱚᱝᱠᱟ ᱠᱟᱛᱷᱟᱭ ᱢᱮᱛᱟᱹᱧ ᱠᱟᱱᱟ᱾ ᱛᱚ ᱭᱟᱨ, ᱟᱵᱚ ᱥᱟᱱᱛᱟᱞ ᱥᱚᱢᱟᱡᱽ ᱨᱮ ᱢᱟᱱᱮ ᱩᱱᱟᱹᱜ ᱜᱟᱡᱟᱵ ᱜᱟᱡᱟᱵ ᱡᱤᱱᱤᱥ ᱦᱩᱭᱩᱜ ᱠᱟᱱᱟ᱾ ᱛᱚ ᱚᱱᱟ ᱠᱷᱟᱹᱛᱤᱨ ᱤᱧ ᱢᱮᱱᱟ, ᱵᱟᱹᱦᱩ ᱠᱩᱲᱤ ᱦᱚᱸ ᱥᱟᱵᱫᱷᱟᱱ ᱛᱟᱦᱮᱱ ᱯᱮ ᱟᱨ ᱵᱟᱹᱦᱩᱣᱟᱱ ᱠᱚᱲᱟ ᱦᱚᱸ ᱥᱟᱵᱫᱷᱟᱱ ᱛᱟᱦᱮᱱ ᱯᱮ᱾ ᱠᱤ ᱢᱤᱫᱴᱮᱱ ᱵᱚᱞᱮ ᱦᱩᱫᱤᱥ ᱯᱮ ᱥᱳᱥᱟᱞ ᱢᱤᱰᱤᱭᱟ ᱦᱤᱥᱟᱹᱵ ᱛᱮ, ᱟᱨ ᱡᱟᱦᱟᱸ ᱱᱚᱣᱟ ᱠᱚ ᱵᱷᱟᱭᱨᱟᱞ ᱫᱟ ᱛᱚ, ᱱᱩᱠᱩ ᱵᱚᱭᱦᱟ ᱦᱚᱸᱧ ᱢᱮᱛᱟ ᱯᱮ ᱠᱟᱱᱟ ᱭᱟᱨ, ᱱᱚᱝᱠᱟᱱᱟᱜ ᱵᱷᱤᱰᱤᱭᱳ ᱫᱚ ᱟᱞᱚ ᱜᱮᱯᱮ ᱟᱲᱟᱜ ᱛᱟᱵᱚᱱᱟ᱾ ᱛᱚ ᱟᱨ ᱯᱮ ᱢᱤᱫ ᱵᱟᱨ ᱯᱮ ᱦᱩᱫᱤᱥ ᱜᱮᱭᱟ, ᱛᱚᱵᱮ ᱟᱢ ᱫᱚ ᱪᱮᱠᱟᱢ ᱟᱲᱟᱜ ᱫᱟ ᱭᱟᱨ? ᱤᱧ ᱫᱚ ᱟᱯᱮ ᱢᱤᱫᱴᱮᱱ ᱵᱩᱡᱷᱟᱹᱣ ᱞᱟᱹᱜᱤᱫ ᱤᱧ ᱟᱲᱟᱜ ᱫᱟ, ᱴᱷᱤᱠ ᱜᱮᱭᱟ? ᱢᱟᱱᱮ ᱟᱯᱮᱧ ᱵᱩᱡᱷᱟᱹᱣ ᱯᱮ ᱞᱟᱹᱜᱤᱫ ᱵᱚᱞᱮ ᱱᱚᱝᱠᱟᱱᱟᱜ ᱫᱚ ᱟᱞᱚ ᱯᱮ ᱟᱲᱟᱜᱟ᱾ ᱛᱚ ᱵᱟᱥ ᱱᱤᱝᱠᱟᱱᱟᱜ ᱵᱷᱤᱰᱤᱭᱳ ᱫᱚ ᱟᱞᱚ ᱯᱮ ᱟᱲᱟᱜ ᱛᱟᱵᱚᱱᱟ ᱭᱟᱨ, ᱟᱹᱰᱤ ᱫᱩᱠ ᱵᱩᱡᱷᱟᱹᱜ ᱠᱟᱱᱟ᱾ ᱛᱚ ᱴᱷᱤᱠ ᱜᱮᱭᱟ ᱜᱟᱛᱮ ᱠᱚ, ᱱᱚᱣᱟ ᱵᱟᱨᱮᱛᱮ ᱡᱟᱹᱨᱩᱲ ᱠᱚᱢᱮᱱᱴ ᱯᱮ ᱪᱮᱫ ᱟᱯᱮ ᱨᱟᱭ ᱢᱮᱱᱟᱜ ᱛᱟᱯᱮᱭᱟ᱾ ᱟᱨ ᱡᱟᱦᱟᱸᱭ ᱜᱮ ᱵᱟᱹᱦᱩ ᱠᱩᱲᱤ ᱟᱨ ᱰᱟᱺᱜᱩᱣᱟᱹ, ᱢᱟᱱᱮ ᱵᱟᱹᱦᱩ ᱠᱩᱲᱤ ᱟᱨ ᱵᱟᱹᱦᱩᱣᱟᱱ ᱠᱚᱲᱟ ᱫᱚ ᱛᱤᱥ ᱜᱮ ᱟᱞᱚᱯᱮ ᱫᱟᱬᱟᱱᱟ, ᱥᱮ ᱦᱩᱫᱤᱥ ᱯᱮ ᱤᱧ ᱨᱮᱱ ᱫᱚ ᱱᱩᱭ ᱠᱟᱱᱟ ᱟᱨ ᱱᱩᱭ ᱜᱮ ᱡᱤᱱᱫᱟᱜᱤ ᱫᱷᱟᱹᱵᱤᱡ ᱛᱟᱦᱮᱱᱟ᱾ ᱛᱚ ᱴᱷᱤᱠ ᱜᱮᱭᱟ, ᱟᱨᱦᱚᱸ ᱵᱚᱱ ᱧᱟᱯᱟᱢᱟ ᱟᱜᱽᱞᱮ ᱵᱷᱤᱰᱤᱭᱳ ᱨᱮ᱾